ᱡᱚᱦᱟᱨ ᱜᱮ ᱥᱟᱱᱟᱢ ᱠᱚ, ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱥᱮᱛᱟᱜ᱾ ᱛᱚᱵᱮ ᱛᱮᱦᱮᱧ ᱦᱮᱡ ᱟᱠᱟᱱᱟ ᱵᱚᱱ ᱱᱚᱰᱮ ᱢᱚᱭᱫᱟᱱ, ᱧᱮᱞ ᱫᱟᱲᱮᱭᱟᱜ ᱠᱟᱱ ᱜᱮᱭᱟ ᱯᱮ, ᱚᱠᱚᱭ ᱦᱚᱸ ᱵᱟᱹᱱᱩᱜ ᱠᱚᱣᱟ, ᱠᱷᱟᱹᱞᱤ ᱜᱮᱭᱟ᱾ ᱜᱟᱹᱰᱤ ᱛᱮ ᱦᱮᱡ ᱟᱠᱟᱱᱟᱹᱧ, ᱪᱮᱫᱟᱜ ᱪᱮ ᱤᱧ ᱥᱟᱺᱡᱤ ᱤᱫᱤ ᱦᱚᱴᱚ ᱠᱟᱫᱮᱭᱟᱹᱧ ᱟᱨ ᱱᱚᱱᱛᱮ ᱦᱮᱡ ᱛᱚᱨᱟᱭᱮᱱᱟᱹᱧ, ᱥᱠᱩᱞ ᱤᱫᱤ ᱦᱚᱴᱚ ᱠᱟᱫᱮᱭᱟᱹᱧ᱾ ᱛᱮᱦᱮᱧ 1 ᱛᱟᱹᱨᱤᱠᱷ ᱠᱟᱱ ᱫᱚ, 1 ᱛᱟᱹᱨᱤᱠᱷ ᱛᱟᱠᱚ ᱦᱚᱞᱟ ᱛᱮ ᱠᱷᱩᱞᱟᱹᱣ ᱞᱮᱱᱟ, ᱦᱚᱞᱟ ᱵᱟᱝ ᱥᱮᱱ ᱞᱮᱱᱟᱭ, ᱛᱮᱦᱮᱧ ᱥᱮᱱ ᱞᱮᱱᱟᱭ᱾ ᱛᱚ ᱤᱫᱤ ᱦᱚᱴᱚ ᱠᱟᱫᱮᱭᱟᱹᱧ, ᱦᱟᱯᱮ ᱱᱚᱰᱮ ᱟᱯᱞᱳᱰ ᱦᱩᱭ ᱠᱮᱜᱼᱟᱹᱧ ᱱᱟᱦᱟᱜ, ᱱᱤᱛᱚᱜ ᱥᱮᱱᱚᱜ ᱞᱟᱹᱜᱤᱫ ᱤᱧ᱾ ᱟᱨ ᱛᱮᱦᱮᱧᱟᱜ ᱯᱞᱮᱱᱤᱝ ᱫᱚ ᱚᱱᱠᱟ ᱠᱟᱱᱟ, ᱱᱟᱦᱟᱜ ᱦᱟᱯᱮ ᱥᱮᱱ ᱧᱚᱜᱚᱜ ᱟᱹᱞᱤᱧ ᱢᱟᱹᱢᱤ ᱛᱟᱹᱞᱤᱧ ᱠᱟᱹᱡ ᱠᱚᱢᱤᱨᱟ ᱥᱮᱫ, ᱚᱱᱟ ᱦᱟᱥᱟ ᱠᱤᱨᱤᱧ ᱞᱮᱫ ᱫᱚᱞᱤᱧ, ᱚᱱᱟ ᱤᱫᱤ ᱦᱚᱴᱚ᱾ ᱛᱚ ᱦᱟᱯᱮ ᱧᱮᱞᱮᱫ ᱜᱮᱭᱟᱞᱤᱧ ᱛᱤᱨᱮ ᱪᱟᱞᱟᱜ ᱠᱟᱱᱟᱞᱤᱧ, ᱛᱤᱱᱟᱹᱜ ᱵᱟᱡᱮ ᱞᱮᱠᱟ ᱱᱟᱦᱟᱜ᱾ ᱛᱚ ᱱᱤᱛᱚᱜ ᱪᱟᱞᱟᱜ ᱠᱟᱱ ᱜᱤᱭᱟᱹᱧ ᱱᱟᱦᱟᱜ᱾ ᱚᱠᱚᱭ ᱦᱚᱸ ᱵᱟᱹᱱᱩᱜ ᱠᱚᱣᱟ, ᱥᱤᱛᱩᱝ ᱨᱮ ᱫᱩᱲᱩᱵ ᱟᱠᱟᱱ ᱛᱟᱦᱮᱸᱫ᱾ ᱦᱮᱸ, ᱪᱮᱫ ᱞᱮᱠᱟ ᱥᱤᱛᱩᱝ ᱟᱠᱟᱫ ᱩᱱᱟᱹᱜ ᱥᱚᱠᱛᱚ᱾ ᱦᱮᱸ, ᱦᱟᱯᱮ ᱪᱟᱞᱟᱣ ᱞᱮᱱ ᱜᱮᱵᱚ ᱚᱲᱟᱜ ᱱᱤᱛᱚᱜ, ᱠᱟᱹᱡ ᱱᱟᱥᱛᱟ ᱠᱚᱦᱚᱸ ᱡᱚᱢ ᱵᱟᱲᱟ ᱦᱩᱭᱩᱜᱼᱟ ᱱᱟᱦᱟᱜ᱾ ᱛᱚ ᱱᱤᱛᱚᱜ ᱩᱢ ᱵᱟᱲᱟ ᱠᱚ ᱦᱩᱭᱱᱟ ᱟᱨ ᱢᱟᱹᱢᱤ ᱦᱟᱯᱮ ᱥᱟᱯᱲᱟᱜ ᱠᱟᱱᱟᱭ, ᱤᱱᱟᱹᱜ ᱛᱮ ᱤᱧ ᱨᱩᱴᱤ ᱛᱮᱭᱟᱨ ᱜᱚᱫᱟ᱾ ᱱᱤᱛᱚᱜ ᱪᱚᱞᱚ ᱵᱟᱝ ᱛᱮᱭᱟᱨ ᱦᱩᱭ ᱟᱠᱟᱱᱟ᱾ ᱛᱚ ᱦᱟᱯᱮ ᱛᱤᱱᱟᱹᱜ ᱛᱮ ᱥᱟᱯᱲᱟᱜᱼᱟ, ᱤᱱᱟᱹᱜ ᱛᱮᱜᱮ ᱱᱟᱦᱟᱜ ᱛᱮᱭᱟᱨ ᱜᱚᱫᱟᱹᱧ ᱟᱨ ᱡᱚᱢ ᱜᱚᱫᱟᱹᱧ᱾ ᱛᱤᱱᱟᱹᱜ ᱛᱮ ᱛᱮᱭᱟᱨᱟᱹᱧ? 2-3 ᱠᱚᱜᱮ ᱛᱮᱭᱟᱨᱟᱹᱧ ᱱᱚᱣᱟ᱾ ᱦᱟᱯᱮ ᱛᱮᱭᱟᱨ ᱞᱟᱹᱜᱤᱫ᱾ ᱱᱚᱜᱼᱚᱭ ᱥᱟᱯᱲᱟᱣ ᱦᱩᱭᱱᱟ ᱱᱤᱛᱚᱜ᱾ ᱤᱧ ᱢᱟᱹᱢᱤ ᱦᱚᱸ ᱥᱟᱯᱲᱟᱣ ᱦᱩᱭᱱᱟ, ᱦᱟᱯᱮ ᱡᱩᱛᱟᱹ ᱜᱮ ᱱᱟᱦᱟᱜ ᱵᱟᱹᱧ ᱦᱚᱨᱚᱜ ᱟᱠᱟᱫᱼᱟ᱾ ᱚᱱᱛᱮ ᱨᱮ ᱦᱮᱱᱟᱭᱟ ᱠᱤᱪᱮᱱ ᱥᱮᱫ ᱨᱮ᱾ ᱛᱟᱦᱮᱸ ᱦᱟᱛᱟᱲᱚᱜ ᱢᱮ ᱱᱟᱦᱟᱜ ᱟᱹᱰᱤ᱾ ᱦᱚᱯᱚᱱ ᱫᱚ ᱚᱱᱛᱮ ᱨᱮ ᱵᱟᱹᱱᱩᱜ ᱮᱭᱟ᱾ ᱢᱟᱨᱟᱝ ᱦᱚᱯᱚᱱ ᱢᱟ ᱛᱟᱦᱮᱸ ᱜᱮ ᱵᱟᱭ ᱛᱟᱦᱮᱱ ᱫᱚ ᱵᱟᱭ, ᱟᱫᱚ ᱪᱤᱠᱟᱹᱭ ᱜᱮᱭᱟ᱾ ᱛᱚ ᱦᱟᱯᱮ ᱢᱟᱹᱢᱤ ᱪᱮᱫ ᱠᱚ ᱤᱭᱟᱹ ᱵᱟᱲᱟᱭᱮᱫ ᱛᱟᱦᱮᱸ ᱱᱚᱛᱮ ᱨᱮ, ᱪᱮᱠᱟ ᱠᱟᱜ ᱠᱚ ᱱᱚᱛᱮ ᱨᱮ᱾ ᱦᱮᱸ, ᱡᱚᱜ ᱟᱯᱮ ᱱᱟᱦᱟᱜ᱾ ᱚᱠᱚᱭ ᱤᱭᱟᱹ ᱠᱟᱱᱟ ᱱᱚᱛᱮ ᱱᱚᱝᱠᱟ? ᱟᱢ ᱤᱭᱟᱹ ᱠᱟᱱ ᱪᱮ? ᱪᱮᱫ? ᱪᱮᱫ, ᱪᱮᱫ? ᱪᱮᱠᱟ ᱥᱚᱭ ᱠᱟᱱᱟ ᱱᱚᱣᱟ ᱠᱚᱨᱮ? ᱱᱚᱣᱟ ᱠᱚ ᱪᱮᱠᱟ ᱠᱟᱱᱟ? ᱦᱤᱱᱫᱤ ᱛᱮ? ᱥᱟᱱᱛᱟᱲ ᱵᱟᱹᱠᱤᱱ ᱵᱩᱡᱷᱟᱹᱣᱟ? ᱦᱮᱸ? ᱟᱢ ᱫᱚ ᱵᱟᱲᱟᱭᱟᱢ ᱦᱤᱱᱫᱤ ᱨᱚᱲ? ᱩᱱᱤ ᱪᱮᱠᱟᱭᱟ ᱭᱟᱨ? ᱛᱚ ᱚᱱᱟ ᱢᱟᱹᱢᱤ ᱚᱱᱟ ᱪᱟᱹᱵᱤ ᱠᱟᱜ ᱠᱟᱱᱟᱭ ᱨᱩᱢ ᱠᱚ᱾ ᱵᱤᱴᱤ ᱚᱱᱟ ᱵᱟᱹᱧ ᱧᱮᱞ ᱫᱟ ᱛᱚ, ᱟᱨ ᱦᱚᱯᱚᱱ ᱦᱚᱸ ᱵᱟᱹᱪᱩᱜ ᱮᱭᱟ᱾ ᱛᱚ ᱵᱤᱴᱤ ᱦᱤᱡᱩᱜ, ᱩᱱᱤ ᱦᱚᱯᱚᱱ ᱦᱤᱡᱩᱜ ᱠᱟᱱᱟᱭ, ᱵᱤᱴᱤ ᱱᱟᱭ ᱮᱢᱟᱭᱟ ᱦᱟᱸᱜ᱾ ᱛᱚ ᱱᱤᱛᱚᱜ ᱱᱚᱣᱟ ᱜᱟᱹᱰᱤ ᱠᱚ ᱱᱟᱦᱟᱜ ᱢᱟᱢᱚᱭ ᱤᱫᱤᱭᱮᱫ ᱞᱤᱧᱟ᱾ ᱛᱚ ᱦᱟᱯᱮ ᱦᱮᱞᱢᱮᱴ ᱠᱚ ᱤᱫᱤ ᱛᱚᱨᱟᱭᱟᱞᱤᱧ ᱵᱟᱱᱟ ᱦᱚᱲ ᱞᱟᱹᱜᱤᱫ᱾ ᱯᱟᱪᱷᱮ ᱚᱱᱛᱮ ᱠᱚᱨᱮ ᱯᱩᱞᱤᱥ ᱠᱚ ᱛᱟᱦᱮᱱᱟᱠᱚ᱾ ᱥᱮᱴᱮᱨ ᱱᱟᱞᱤᱧ ᱱᱚᱰᱮ ᱠᱟᱠᱮ ᱛᱟᱠᱚ ᱴᱷᱮᱱ, ᱠᱩᱢᱤᱨ ᱫᱟ᱾ ᱱᱚᱛᱮ ᱨᱮ ᱧᱮᱞᱚᱜ ᱜᱮᱭᱟ ᱵᱷᱟᱭ ᱚᱲᱟᱜ ᱠᱚ᱾ ᱱᱚᱣᱟ ᱟᱞᱮ ᱚᱲᱟᱜ ᱫᱚ ᱵᱟᱝ ᱠᱟᱱᱟ, ᱠᱟᱠᱮ ᱛᱟᱠᱚ ᱴᱷᱮᱱ᱾ ᱵᱚᱞᱚᱜ ᱠᱟᱱᱟ᱾ ᱚᱠᱚᱭᱟᱜ ᱚᱲᱟᱜ ᱠᱟᱱᱟ? ᱞᱟᱹᱭ ᱟᱠᱚ ᱢᱮ᱾ ᱚᱠᱟᱨᱮ ᱦᱮᱱᱟᱜᱼᱟ? ᱟᱹᱛᱩ ᱛᱟᱯᱮ ᱞᱟᱹᱭ ᱢᱮ, ᱧᱩᱛᱩᱢ᱾ ᱠᱩᱢᱤᱨᱫᱟ᱾ ᱥᱠᱩᱞ ᱠᱚ ᱵᱟᱝ ᱥᱮᱱ ᱞᱮᱱᱟ ᱛᱮᱦᱮᱧ? ᱟᱨ ᱢᱮᱱᱟᱢ᱾ ᱪᱤᱠᱟᱹ ᱢᱮᱭᱟ ᱠᱚ? ᱫᱟᱞ ᱢᱮᱭᱟ ᱠᱚ? ᱚᱱᱮ ᱠᱚ᱾ ᱟᱫᱚ ᱱᱚᱜᱼᱚᱭ ᱢᱤᱫᱴᱤᱡ ᱫᱟᱨᱮ ᱜᱮᱭᱟ᱾ ᱢᱤᱫᱴᱤᱡ ᱫᱟᱨᱮ ᱛᱤᱱᱟᱹᱜ ᱴᱤ? ᱮᱠ, ᱫᱩᱭ᱾ ᱟᱫᱚ ᱢᱤᱫᱴᱤᱡ ᱫᱟᱨᱮ, ᱟᱨ ᱱᱚᱣᱟ ᱫᱚ ᱪᱮᱫ ᱢᱟᱹᱨᱤᱪ ᱢᱮᱱᱟ ᱠᱚ? ᱦᱟᱹᱨᱭᱟᱹᱲ ᱦᱟᱹᱨᱭᱟᱹᱲ ᱧᱮᱞᱚᱜ ᱠᱟᱱᱟ ᱱᱩᱠᱩ ᱠᱚ, ᱱᱩᱠᱩ ᱱᱤᱱᱟᱹᱜ ᱰᱷᱮᱨ᱾ ᱱᱩᱠᱩ ᱦᱚᱸ ᱢᱟᱹᱨᱤᱪ ᱜᱮ, ᱡᱟᱦᱟᱸ ᱢᱟᱹᱨᱤᱪ ᱱᱩᱠᱩ ᱫᱚ᱾ ᱛᱚ ᱱᱤᱛᱚᱜ ᱱᱚᱛᱮ ᱦᱮᱡ ᱠᱟᱱᱟᱞᱮ ᱵᱟᱹᱫᱽ ᱥᱮᱫ᱾ ᱦᱮᱸ ᱫᱤ, ᱪᱮᱫ ᱵᱟᱹᱫᱽ ᱢᱮᱱᱟ ᱯᱮ ᱱᱚᱣᱟ ᱫᱚ? ᱠᱷᱤᱡᱩᱨ ᱟᱦᱟᱨ᱾ ᱮ, ᱪᱮᱫ ᱞᱟᱹᱜᱤᱫ ᱚᱱᱠᱟ ᱪᱤᱠᱟᱹᱭᱟᱢ? ᱠᱷᱤᱡᱩᱨ ᱟᱦᱟᱨ ᱵᱟᱹᱫᱽ ᱠᱟᱱᱟ ᱱᱚᱣᱟ ᱛᱟᱨᱟ᱾ ᱠᱷᱤᱡᱩᱨ ᱫᱟᱨᱮ ᱠᱚ ᱦᱮᱱᱟᱜᱼᱟ ᱟᱨ ᱚᱱᱟ ᱟᱦᱟᱨ ᱠᱟᱱ ᱫᱚ ᱱᱟᱦᱟᱜ᱾ ᱚᱱᱟ ᱠᱷᱤᱡᱩᱨ ᱟᱦᱟᱨ ᱵᱟᱹᱫᱽ ᱢᱮᱱᱟᱜ ᱠᱟᱱᱟ, ᱚᱱᱟ ᱵᱟᱹᱫᱽ ᱠᱟᱱᱟ᱾ ᱱᱚᱰᱮ ᱱᱟᱜ ᱢᱟᱹᱢᱤ ᱛᱟᱹᱠᱤᱱ ᱚᱱᱛᱮ ᱨᱮ ᱤᱭᱟᱹᱭᱟᱠᱤᱱ, ᱜᱟᱡᱟᱲ ᱜᱮ ᱫᱚ ᱵᱟᱝ ᱧᱮᱞᱚᱜ ᱠᱟᱱᱟ᱾ ᱱᱚᱜᱼᱚᱭ ᱱᱚᱣᱟ ᱠᱚ ᱧᱩᱛᱩᱢ ᱟᱠᱟᱫ ᱠᱚ ᱠᱷᱤᱡᱩᱨ ᱟᱦᱟᱨ᱾ ᱛᱟᱯᱮ ᱱᱚᱱᱛᱮ ᱦᱤᱡᱩᱜ ᱵᱤᱱ ᱪᱮ ᱵᱟᱝ ᱜᱮ ᱱᱟᱜ? ᱚᱱᱮ ᱚᱱᱛᱮ ᱨᱮᱜᱮ ᱱᱟᱜ ᱤᱭᱟᱹᱭᱟᱠᱤᱱ, ᱚᱱᱮ ᱚᱱᱛᱮ ᱨᱮ᱾ ᱵᱟᱹᱠᱤᱱ ᱧᱮᱞᱚᱜ ᱠᱟᱱᱟ, ᱤᱱᱟᱹ ᱦᱩᱲᱩ ᱤᱭᱟᱹ ᱠᱟᱱ ᱫᱚ ᱩᱥᱩᱞ ᱟᱠᱟᱱᱟ, ᱵᱟᱝ ᱧᱮᱞᱚᱜ ᱠᱟᱱᱟ ᱱᱟᱜ᱾ ᱛᱚ ᱟᱹᱞᱤᱧ ᱫᱚ ᱱᱚᱱᱛᱮ ᱨᱮ ᱩᱢᱩᱞ ᱨᱮ ᱤᱭᱟᱹ ᱦᱟᱛᱟᱲ ᱠᱟᱱᱟᱞᱤᱧ ᱱᱟᱜ, ᱫᱩᱲᱩᱵ ᱦᱟᱛᱟᱲ ᱠᱚᱜᱼᱟ ᱞᱤᱧ᱾ ᱪᱮ ᱟᱫᱤ, ᱪᱤᱠᱟᱹᱭᱟᱞᱟᱝ ᱱᱟᱜ ᱱᱚᱰᱮ? ᱞᱟᱭᱠᱤ ᱠᱚ ᱧᱮᱞ ᱵᱟᱲᱟ ᱦᱟᱛᱟᱲ ᱟᱞᱟᱝ ᱪᱮ? ᱦᱳᱭ, ᱢᱟᱥᱮ, ᱢᱟᱥᱮ, ᱢᱟᱥᱮ᱾ ᱥᱟᱨᱟ ᱡᱷᱩᱠᱟ ᱜᱮ ᱥᱟᱨᱟ ᱡᱷᱩᱠᱟ ᱜᱮ᱾ ᱛᱟᱯᱮ ᱧᱮᱞ ᱜᱮ ᱛᱤᱨᱮ ᱱᱟᱜ ᱛᱤᱱᱟᱹᱜ ᱜᱷᱟᱹᱲᱤᱡ ᱱᱟᱜ ᱥᱟᱵᱮᱫ ᱠᱚᱣᱟ ᱠᱤᱱ, ᱛᱤᱱᱟᱹᱜ ᱱᱟᱜ ᱥᱟᱵᱮᱫ ᱠᱚᱣᱟ ᱠᱤᱱ ᱱᱟᱜ᱾ ᱛᱚ ᱱᱚᱜᱼᱚᱭ ᱛᱚᱨᱟ ᱢᱟᱢᱤ ᱛᱟᱠᱚ ᱥᱟᱵ ᱠᱮᱫ ᱠᱚᱣᱟ ᱠᱤᱱ, ᱦᱟᱹᱠᱩ ᱟᱹᱨᱩᱵᱚᱜ ᱠᱟᱱᱟ ᱠᱤᱱ ᱢᱟᱢᱤ ᱛᱟᱹᱠᱤᱱ ᱱᱟᱜ᱾ ᱱᱚᱜᱼᱚᱭ ᱛᱚᱨᱟ ᱦᱟᱹᱠᱩ ᱫᱷᱟᱨᱟ ᱪᱮᱫ ᱞᱮᱠᱟ ᱧᱮᱞᱚᱜ ᱠᱟᱱᱟ ᱠᱚ, ᱵᱟᱹᱫᱽ ᱠᱷᱚᱱ ᱚᱰᱚᱠ ᱟᱠᱟᱫ ᱠᱚᱣᱟ ᱠᱤᱱ᱾ ᱟᱞᱚᱢ ᱤᱭᱟᱹ ᱠᱚᱣᱟ᱾ ᱦᱟᱹᱱᱤ, ᱦᱟᱹᱱᱤ᱾ ᱡᱤᱛ ᱜᱮᱭᱟ ᱠᱚ᱾ ᱚᱲᱟᱜ ᱨᱮ ᱦᱟᱯᱮ ᱱᱟᱜ ᱥᱟᱯᱷᱟ ᱠᱟᱛᱮ ᱱᱟᱜ ᱪᱮᱫ ᱞᱮᱠᱟ ᱧᱮᱞᱚᱜ ᱠᱟᱱᱟ᱾ ᱟᱞᱚᱢ ᱤᱭᱟᱹᱭᱟ᱾ ᱵᱟᱹᱵᱩ, ᱵᱟᱹᱵᱩ᱾ ᱛᱤᱱᱟᱹᱜ ᱜᱟᱱ ᱦᱩᱭᱩᱜᱼᱟ? ᱦᱟᱴ ᱞᱚᱥᱚᱫ, ᱤᱨ ᱨᱮ ᱞᱚᱥᱚᱫ ᱮᱱᱟ᱾ ᱮᱭ, ᱧᱩᱨ ᱠᱚᱜᱼᱟᱢ ᱫᱟᱜ ᱠᱚᱨᱮ᱾ ᱱᱤᱛᱚᱜ ᱥᱮᱴᱮᱨ ᱮᱱᱟᱞᱮ ᱱᱚᱰᱮ ᱚᱲᱟᱜ᱾ ᱱᱚᱛᱮ ᱫᱷᱟᱨᱟ ᱠᱟᱹᱠᱤ ᱵᱟᱯᱮ ᱧᱮᱞ ᱠᱟᱫᱮ ᱠᱷᱟᱱ᱾ ᱱᱤᱛᱚᱜ ᱱᱟᱜ ᱱᱚᱜᱼᱚᱭ ᱫᱩᱲᱩᱵ ᱠᱟᱱᱟ᱾ ᱦᱟᱹᱠᱩ ᱛᱟᱞᱮ ᱦᱟᱹᱠᱩ᱾ ᱟᱫᱚ ᱵᱟᱠᱚ ᱧᱮᱞᱚᱜᱼᱟ ᱵᱮᱴᱟ, ᱤᱭᱟᱹᱭᱮᱱᱟ ᱠᱚ, ᱞᱟᱛᱟᱨ ᱮᱱᱟ ᱠᱚ᱾ ᱦᱟᱯᱮ ᱟᱹᱨᱩᱵ ᱞᱟᱜᱟᱣ ᱠᱟᱱᱟ, ᱱᱤᱛᱚᱜ ᱠᱟᱹᱡ ᱫᱟᱜ ᱫᱩᱞ ᱟᱠᱟᱫ ᱠᱚᱣᱟ᱾ ᱱᱩᱭ ᱫᱷᱟᱨᱟ ᱢᱟᱢᱤ ᱤᱭᱟᱹ ᱞᱟᱹᱜᱤᱫ ᱫᱚ᱾ ᱚᱲᱟᱜ ᱤᱭᱟᱹ ᱜᱷᱟᱥ ᱠᱚ ᱠᱟᱹᱡ ᱥᱟᱱᱟ ᱧᱚᱜ᱾ ᱢᱟ ᱪᱮᱫ ᱞᱮᱠᱟᱱᱟᱜ ᱤᱭᱟᱹᱭᱮᱫ ᱠᱚᱣᱟ ᱠᱤᱱ ᱱᱟᱜ ᱧᱮᱞ ᱢᱮ᱾ ᱤᱧ ᱦᱚᱸ ᱛᱤᱥ ᱦᱚᱸ ᱵᱟᱹᱧ ᱧᱮᱞ ᱟᱠᱟᱫ ᱠᱚᱣᱟ ᱱᱚᱝᱠᱟ ᱪᱷᱟᱹᱱᱤ ᱠᱚᱣᱟ ᱠᱚ ᱢᱮᱱᱛᱮ ᱦᱟᱹᱠᱩ ᱠᱚ᱾ ᱛᱮᱦᱮᱧ ᱜᱮ ᱵᱟᱹᱧ ᱧᱮᱞ ᱟᱠᱟᱫ ᱠᱚᱣᱟ᱾ ᱧᱮᱞ ᱦᱩᱭᱩᱜ ᱠᱟᱱᱟ᱾ ᱛᱩᱞ ᱠᱚᱢᱟ ᱨᱮᱱᱟᱜ ᱵᱚ ᱥᱟᱞᱟᱭᱟ᱾ ᱦᱳᱭ ᱛᱚ᱾ ᱟᱢ ᱫᱚ ᱪᱤᱠᱟᱹᱭᱟᱢ ᱠᱟᱱᱛᱤ? ᱚᱱᱠᱟ ᱪᱮ ᱫᱩᱞ ᱜᱚᱫ ᱠᱟᱠᱚ ᱢᱮ ᱟᱨ ᱮᱱᱛᱮ ᱫᱚ ᱱᱟᱜ ᱵᱚ ᱥᱟᱵ ᱫᱟᱲᱮᱭᱟᱠᱚ ᱜᱮᱭᱟ ᱡᱩᱫᱤ ᱠᱚ ᱧᱟᱢᱚᱜ ᱠᱷᱟᱱ᱾ ᱫᱩᱞ ᱠᱚ ᱱᱚᱝᱠᱟ ᱥᱩᱫᱷᱟᱹ, ᱡᱚᱵᱽᱨᱟ ᱥᱩᱫᱷᱟᱹ᱾ ᱦᱮᱸ? ᱦᱳᱭ, ᱡᱚᱵᱽᱨᱟ ᱥᱩᱫᱷᱟᱹ ᱨᱮᱦᱚᱸ ᱟᱨ ᱨᱚᱦᱚᱲ ᱛᱮ ᱱᱟᱜ ᱵᱚ ᱵᱟᱝ, ᱱᱚᱛᱮ ᱫᱚ ᱫᱟᱜ ᱚᱱᱛᱮ ᱠᱷᱚᱱ ᱩᱴᱷᱟᱹᱜ ᱠᱷᱟᱱ ᱠᱚ᱾ ᱵᱟᱠᱚ ᱩᱴᱷᱟᱹᱜᱼᱟ, ᱚᱱᱛᱮ ᱨᱮ ᱟᱢ ᱮᱥᱮᱫ ᱠᱟᱜ ᱢᱮ᱾ ᱤᱧ ᱵᱟᱹᱧ ᱮᱥᱮᱫ ᱫᱟᱲᱮᱭᱟᱜᱼᱟ᱾ ᱫᱮ, ᱜᱮᱜᱮᱨ ᱟᱠᱚ᱾ ᱦᱟᱹᱠᱩ ᱫᱚ ᱵᱟᱠᱚ ᱜᱮᱜᱮᱨᱟ᱾ ᱟᱨ ᱠᱟᱹᱠᱤ ᱦᱮᱡ ᱠᱚ᱾ ᱦᱟᱹᱠᱩ ᱛᱟᱞᱮ, ᱦᱟᱹᱠᱩ᱾ ᱵᱟᱹᱫᱽ ᱦᱟᱹᱠᱩ᱾ ᱦᱟᱱᱮ ᱫᱚᱱ ᱠᱮᱭᱟ, ᱫᱚᱱ ᱠᱚ, ᱫᱚᱱ ᱠᱚ᱾ ᱛᱤᱱᱟᱹᱜ ᱵᱟᱹᱲᱤᱭᱟᱹ ᱨᱮ ᱱᱟᱹᱞᱤ ᱨᱮ ᱵᱚᱞᱚᱱᱟ ᱠᱚ᱾ ᱩᱱᱠᱩ, ᱩᱱᱠᱩ, ᱩᱱᱤ ᱢᱮᱱᱟᱜ᱾ ᱵᱷᱟᱹᱭ᱾ ᱦᱳᱭ, ᱛᱤ ᱛᱮ ᱦᱤᱡᱩᱜ ᱯᱮ, ᱦᱤᱡᱩᱜ ᱯᱮ, ᱦᱤᱡᱩᱜ ᱯᱮ, ᱦᱤᱡᱩᱜ ᱯᱮ᱾ ᱮᱥᱮᱫ ᱟᱠᱟᱫ ᱠᱚᱣᱟ᱾ ᱵᱟᱯ ᱨᱮ᱾ ᱤᱧ ᱫᱚ ᱵᱟᱹᱧ ᱥᱟᱵ ᱫᱟᱲᱮᱭᱟᱠᱚ ᱱᱟ, ᱢᱮᱱᱮ᱾ ᱢᱟ ᱵᱷᱟᱹᱭ, ᱢᱟ᱾ ᱟᱞᱚ! ᱦᱟᱱᱮ ᱪᱮᱫ ᱞᱮᱠᱟ ᱤᱭᱟᱹ, ᱮ, ᱯᱟᱠᱲᱚ, ᱯᱟᱠᱲᱚ᱾ ᱥᱟᱵ ᱢᱮ, ᱟᱫᱤ᱾ ᱦᱮᱞᱳ᱾ ᱫᱟᱜ ᱪᱟᱞᱟᱣ ᱦᱚᱪᱚ ᱢᱮ, ᱫᱟᱜ ᱪᱟᱞᱟᱣ ᱦᱚᱪᱚ ᱢᱮ, ᱫᱟᱜ ᱪᱟᱞᱟᱣ ᱫᱟᱜ ᱫᱚ ᱥᱮᱱ ᱦᱚᱪᱚ ᱢᱮ᱾ ᱫᱟᱜ ᱥᱮᱱ ᱦᱚᱪᱚ ᱢᱮ᱾ ᱮᱠᱮᱱ ᱯᱚᱴᱮᱭᱟ ᱠᱟᱱᱟ ᱠᱚ᱾ ᱫᱟᱜ ᱥᱮᱱ ᱦᱚᱪᱚ ᱢᱮ᱾ ᱵᱟᱹᱞᱴᱤ ᱨᱮᱜᱮ ᱞᱟᱝ ᱩᱴᱷᱟᱹᱣ ᱟᱹᱜᱩ ᱠᱮᱫᱟ ᱢᱤᱫᱴᱟᱝ᱾ ᱞᱮᱸᱡᱽᱨᱟ ᱫᱚ ᱵᱟᱞᱟᱝ ᱥᱟᱵ ᱦᱚᱪᱚ ᱟᱫᱮᱭᱟ, ᱵᱟᱞᱟᱝ ᱫᱟᱲᱮᱭᱟᱠᱚᱣᱟ ᱦᱩᱱᱟᱹᱝ᱾ ᱮᱠᱮᱱ ᱯᱚᱴᱮᱭᱟ᱾ ᱢᱟ ᱵᱟᱹᱞᱴᱤ ᱨᱮ ᱜᱮᱨ ᱫᱚ ᱢᱟ᱾ ᱱᱤᱛᱚᱜ ᱚᱡᱽᱨᱟ ᱢᱮᱱᱟᱜᱼᱟ ᱪᱮ? ᱥᱟᱯᱷᱟ ᱧᱚᱜ ᱢᱮᱥᱮ᱾ ᱯᱩᱴᱷᱤ ᱫᱚ ᱱᱟᱦᱟᱜ ᱵᱚ ᱵᱷᱮᱜᱟᱨ ᱠᱚᱣᱟ, ᱦᱮᱸ ᱪᱮ? ᱜᱮᱜᱮᱨᱚᱜᱼᱟ ᱠᱚ᱾ ᱚᱱᱟᱧ ᱜᱚᱴᱟᱭᱟ᱾ ᱟᱨ ᱥᱮ ᱱᱟᱦᱟᱜ ᱱᱩᱠᱩ ᱞᱤᱧ ᱥᱟᱵ ᱟᱠᱟᱫ ᱠᱚᱣᱟ ᱛᱤ ᱛᱮ᱾ ᱦᱟᱹᱱᱤ, ᱦᱟᱹᱱᱤ, ᱦᱟᱹᱱᱤ᱾ ᱦᱟᱹᱱᱤ, ᱟᱢ ᱡᱟᱭᱜᱟ ᱥᱮᱫ ᱨᱮ᱾ ᱟᱹᱵᱤ ᱛᱤᱱᱟᱹᱜ ᱥᱟᱵ ᱫᱟᱲᱮᱭᱟᱠᱚ ᱠᱟᱱᱟ? ᱡᱟᱦᱟᱸ ᱛᱮ ᱱᱟᱦᱟᱜ ᱱᱚᱛᱮ ᱫᱷᱟᱨᱟ ᱨᱮ᱾ ᱫᱚᱱ ᱠᱚ ᱱᱟᱦᱟᱜ ᱯᱩᱨᱟᱹ᱾ ᱤᱧ ᱫᱚ ᱵᱟᱹᱧ ᱫᱟᱲᱮᱭᱟᱜᱼᱟ᱾ ᱵᱟᱹᱞᱴᱤ ᱨᱮ ᱱᱟᱦᱟᱜ ᱞᱤᱧ ᱥᱟᱢᱵᱟᱣ ᱨᱩᱣᱟᱹᱲ ᱠᱚᱣᱟ᱾ ᱛᱟᱦᱮᱸ, ᱛᱟᱦᱮᱸ ᱢᱟᱠᱚ ᱱᱟᱯᱟᱭ ᱜᱮ, ᱦᱮᱸ? ᱪᱩᱯᱤ ᱛᱮ ᱞᱟᱜᱟᱜ ᱱᱟᱦᱟᱜ᱾ ᱢᱟ, ᱱᱤᱛᱚᱜ ᱫᱚ ᱦᱟᱛᱟᱲ ᱠᱟᱠᱚ ᱦᱟᱯᱮ᱾ ᱟᱨ ᱱᱩᱠᱩ ᱯᱩᱴᱷᱤ ᱫᱚ ᱦᱩᱭ ᱮᱱᱟ ᱥᱟᱞᱟ ᱱᱤᱛᱚᱜ ᱜᱮ᱾ ᱪᱤᱞᱤ ᱱᱟᱜ ᱥᱟᱞᱟᱭᱮᱫ ᱠᱚᱣᱟᱢ? ᱩᱱᱤ᱾ ᱢᱟᱥᱮ, ᱠᱤᱥ ᱢᱮ᱾ ᱠᱤᱥ ᱢᱮ, ᱠᱤᱥ ᱢᱮ᱾ ᱢᱟ᱾ ᱦᱟᱴ, ᱦᱟᱴ, ᱤᱧ ᱫᱚ ᱵᱟᱝ ᱜᱮ᱾ ᱟᱢ ᱫᱚ ᱟᱞᱚ ᱥᱮ ᱢᱚᱡᱽᱨᱟ, ᱱᱩᱭ ᱢᱟ ᱟᱡ ᱜᱮ ᱥᱟᱵ ᱥᱟᱱᱟᱭᱮ ᱠᱟᱱᱟ᱾ ᱱᱩᱠᱩ ᱦᱩᱰᱤᱧ ᱦᱟᱹᱠᱩ ᱟᱞᱟᱜᱮᱫ ᱠᱚᱣᱟ ᱯᱮ᱾ ᱱᱩᱠᱩ ᱫᱚ ᱪᱤᱞᱤ ᱦᱟᱹᱠᱩ ᱢᱮᱛᱟ ᱠᱚᱣᱟ ᱠᱚ ᱦᱩᱰᱤᱧ ᱠᱚ? ᱯᱩᱴᱷᱤ ᱦᱟᱹᱠᱩ ᱟᱵᱚ ᱥᱟᱱᱛᱟᱲ ᱛᱮᱫᱚ᱾ ᱱᱩᱠᱩ ᱦᱩᱰᱤᱧ ᱠᱚ? ᱦᱳᱭ᱾ ᱟᱨ ᱦᱟᱹᱱᱠᱩ ᱫᱚ? ᱯᱩᱴᱷᱤ ᱟᱨ ᱰᱟᱹᱴᱠᱟᱹ᱾ ᱩᱱᱠᱩ ᱰᱟᱹᱴᱠᱟᱹ᱾ ᱫᱚ ᱯᱚᱴᱤᱭᱟ᱾ ᱰᱟᱹᱴᱠᱟᱹ ᱫᱚ ᱪᱤᱞᱤ? ᱰᱟᱹᱴᱠᱟᱹ ᱫᱚ ᱱᱚᱝᱠᱟᱱ ᱠᱚ᱾ ᱚᱠᱟ ᱞᱮᱠᱟᱱ ᱠᱚ ᱢᱮᱛᱟᱢᱟ ᱱᱩᱠᱩ? ᱯᱩᱴᱷᱤ ᱫᱚ ᱱᱚᱝᱠᱟᱱ ᱠᱚ᱾ ᱥᱟᱞᱟᱭᱮᱫ ᱠᱚᱣᱟ ᱠᱚ ᱠᱟᱹᱠᱤ ᱛᱟᱠᱚ, ᱠᱟᱹᱠᱤ ᱢᱟᱹᱢᱤ ᱟᱨ ᱱᱩᱭ ᱟᱫᱤ᱾ ᱟᱫᱤ ᱫᱚ ᱱᱟᱦᱟᱜ ᱟᱹᱰᱤ ᱥᱟᱞᱟᱭᱮᱫ ᱠᱚᱣᱟ ᱞᱮᱠᱟ ᱢᱤᱫᱴᱤᱡ ᱢᱤᱫᱴᱤᱡ᱾ ᱦᱳᱭ ᱯᱟᱞᱮ, ᱪᱮᱫ ᱪᱚᱭ ᱧᱟᱢ ᱠᱟᱱᱟ, ᱡᱟᱦᱟᱸ ᱚᱠᱟ ᱫᱚ᱾ ᱪᱮᱫ ᱪᱚᱭ ᱧᱟᱢ ᱠᱟᱱᱟ, ᱡᱟᱦᱟᱸ ᱚᱠᱟ ᱯᱟᱞᱮ ᱱᱩᱭ ᱫᱚ ᱪᱮᱫ ᱪᱚᱭ ᱧᱟᱢ ᱠᱟᱱᱟ᱾ ᱱᱚᱜᱼᱚᱭ ᱢᱤᱫᱴᱤᱡ ᱪᱮᱫ ᱪᱚᱭ ᱧᱟᱢ ᱠᱟᱱᱟ, ᱟᱡ ᱢᱟ ᱨᱮᱸᱜᱮᱡ ᱛᱮᱠᱚ ᱫᱟᱜ ᱤᱭᱟᱹ ᱠᱷᱟᱹᱲᱟᱭ ᱠᱟᱱᱟᱭ ᱢᱚᱪᱟ ᱨᱮ᱾ ᱱᱩᱠᱩ ᱫᱚ ᱢᱟ ᱞᱤᱱ ᱟᱠᱟᱫ ᱠᱚᱫᱚ, ᱟᱫᱚᱢ ᱛᱟᱦᱮᱸ᱾ ᱜᱚᱡ ᱟᱠᱟᱱᱟᱭ ᱟᱫᱤ᱾ ᱛᱚ ᱱᱤᱛᱚᱜ ᱩᱱᱠᱩ ᱪᱷᱟᱹᱱᱤ ᱵᱟᱲᱟ ᱠᱟᱛᱮ ᱠᱟᱹᱡ ᱟᱹᱨᱩᱵ ᱵᱟᱲᱟ ᱦᱩᱭᱱᱟ᱾ ᱟᱯᱮ ᱢᱟᱢᱤ ᱠᱩᱞᱤ ᱞᱮᱫᱮ ᱜᱮ ᱵᱚ ᱛᱤᱱᱟᱹᱜ ᱫᱤᱱ ᱯᱚᱨᱮ ᱥᱟᱵ ᱟᱠᱟᱫ ᱠᱚᱣᱟᱭ, ᱪᱮᱫ ᱞᱮᱠᱟ ᱵᱩᱡᱷᱟᱹᱣ ᱠᱮᱜᱼᱟᱭ? ᱞᱟᱹᱭ ᱢᱮ, ᱛᱤᱱᱟᱹᱜ ᱫᱤᱱ ᱯᱚᱨᱮ ᱥᱟᱵᱮᱫ ᱠᱚᱣᱟᱢ ᱪᱮ ᱪᱮᱫ ᱞᱮᱠᱟ? ᱛᱤᱱᱟᱹᱜ ᱫᱤᱱ? ᱤᱧ ᱫᱚ ᱥᱟᱫᱷᱤ ᱠᱟᱛᱮ ᱠᱚ ᱵᱟᱹᱧ ᱥᱟᱵ ᱟᱠᱟᱫ ᱠᱚᱣᱟ᱾ ᱵᱟᱯᱞᱟ ᱠᱟᱛᱮ ᱠᱷᱚᱱ? ᱱᱤᱛᱚᱜ ᱮᱱᱟᱝ? ᱦᱮᱸ, ᱵᱟᱹᱫᱽ ᱟᱨᱦᱚᱸ ᱨᱮᱫᱚ᱾ ᱦᱮᱸ? ᱵᱟᱹᱫᱽ ᱨᱮᱫᱚ᱾ ᱪᱮᱫ ᱜᱟᱰᱟ ᱟᱦᱟᱨ ᱨᱮᱦᱚᱸ᱾ ᱟᱨ ᱨᱚᱠᱚᱡ ᱦᱟᱞᱟᱝ ᱠᱚ ᱥᱮᱱ ᱟᱠᱟᱱᱟ? ᱨᱚᱠᱚᱡ ᱦᱟᱞᱟᱝ ᱠᱚ ᱵᱟᱝ ᱥᱮᱱ ᱵᱟᱲᱟ ᱟᱠᱟᱱᱟ? ᱚᱠᱟ ᱠᱚᱨᱮ? ᱱᱩᱭ ᱟᱹᱰᱤ ᱥᱟᱵ ᱠᱟᱱᱟ, ᱠᱷᱮᱞ ᱠᱟᱱᱟᱭ ᱱᱩᱭ᱾ ᱵᱟᱹᱫᱽ ᱠᱚᱨᱮ᱾ ᱦᱳᱭ᱾ ᱪᱮᱫ ᱞᱮᱠᱟ ᱵᱩᱡᱷᱟᱹᱣ ᱠᱮᱜᱼᱟᱢ? ᱟᱹᱰᱤ ᱪᱮᱦᱨᱟ ᱧᱟᱢᱚᱜ ᱠᱟᱱ ᱫᱚ ᱩᱱᱠᱩ ᱥᱟᱵ᱾ ᱞᱟᱸᱜᱟ ᱠᱚᱫᱚ ᱵᱟᱝ ᱵᱩᱡᱷᱟᱹᱣ ᱞᱮᱭᱟ? ᱨᱟᱹᱥᱠᱟᱹᱜᱼᱟ ᱦᱟᱹᱠᱩ ᱥᱟᱵ ᱫᱚ᱾ ᱚᱱᱠᱟ ᱠᱮᱫ ᱠᱚᱣᱟᱞᱤᱧ᱾ ᱚᱱᱠᱟ ᱚᱱᱠᱟ ᱠᱟᱛᱮ᱾ ᱟᱫᱚ ᱪᱮᱫ ᱛᱮ? ᱟᱢ ᱫᱚ ᱪᱮᱫ ᱞᱮᱠᱟᱢ ᱢᱮᱱᱟ? ᱱᱚᱝᱠᱟ ᱱᱚᱝᱠᱟ᱾ ᱦᱮᱸ ᱛᱚ ᱱᱚᱝᱠᱟ᱾ ᱦᱟᱥᱟ ᱢᱮᱥᱟ᱾ ᱱᱚᱜᱼᱚᱭ ᱵᱟᱢ ᱧᱮᱞᱟ ᱪᱩᱲᱤ ᱠᱚᱫᱚ ᱪᱮᱫ ᱞᱮᱠᱟ ᱚᱡᱽᱨᱟ ᱥᱟᱭ? ᱱᱚᱜᱼᱚᱭ ᱦᱩᱲᱩ ᱛᱤᱧ ᱪᱤᱠᱟᱹᱭᱮᱱᱟ? ᱵᱟᱵᱟᱛ ᱢᱮᱭᱟ ᱱᱟᱦᱟᱜ᱾ ᱦᱮᱸᱫᱮᱜᱼᱟ ᱱᱟᱦᱟᱜ ᱱᱚᱣᱟ ᱠᱚᱨᱮ᱾ ᱛᱚ ᱱᱤᱛᱚᱜ ᱥᱮᱴᱮᱨ ᱦᱩᱭᱮᱱᱟ᱾ ᱚᱱᱟ ᱱᱤᱛᱚᱜ 7:30 ᱞᱮᱠᱟ ᱦᱩᱭᱩᱜ ᱠᱟᱱᱟ᱾ ᱦᱮᱡ ᱮᱱᱟᱞᱤᱧ ᱛᱟᱦᱮᱱ ᱠᱟᱹᱡ ᱮᱱᱟᱝ ᱧᱚᱜ ᱨᱮᱜᱮ, ᱟᱨ ᱠᱟᱹᱡ ᱵᱟᱹᱛᱤ ᱠᱚ ᱡᱩᱞ ᱞᱮᱫᱟᱞᱤᱧ ᱛᱟᱦᱮᱱ, ᱟᱨ ᱢᱟᱢᱤ ᱫᱚ ᱚᱱᱟ ᱠᱟᱹᱡ ᱡᱚᱜ ᱵᱟᱲᱟ ᱠᱚ ᱵᱟᱝ ᱡᱚᱜ ᱵᱟᱲᱟ ᱞᱮᱭᱟ, ᱚᱱᱟ ᱠᱚ ᱠᱟᱹᱢᱤ ᱠᱟᱱᱟ ᱛᱟᱦᱮᱸᱫ᱾ ᱛᱚ ᱦᱟᱸᱰᱮ ᱦᱚᱸ ᱚᱰᱚᱠ ᱡᱚᱝ ᱵᱟᱹᱧ ᱵᱞᱚᱜ ᱫᱟᱲᱮᱭᱟᱫᱟ, ᱦᱤᱲᱤᱧ ᱜᱚᱫ ᱠᱮᱫ, ᱦᱚᱨᱚᱵᱚᱨᱚ ᱫᱷᱟᱨᱟ ᱧᱩᱛᱩ ᱠᱟᱱ ᱫᱚ ᱛᱟᱦᱮᱸᱫ, ᱚᱱᱟ ᱞᱟᱹᱜᱤᱫ ᱠᱟᱹᱡ ᱦᱚᱨᱚᱵᱚᱨᱚ ᱫᱷᱟᱨᱟ ᱚᱰᱚᱠ ᱮᱱᱟᱞᱤᱧ᱾ ᱛᱚ ᱚᱱᱟ ᱦᱤᱲᱤᱧ ᱠᱮᱜᱼᱟᱹᱧ, ᱚᱱᱟ ᱚᱸᱰᱮ ᱚᱰᱚᱠᱚᱜ ᱡᱚᱦᱚᱜ ᱠᱚ ᱠᱟᱹᱡ ᱵᱞᱚᱜ ᱧᱚᱜ ᱮᱱᱟᱹᱧ᱾ ᱦᱮᱸ, ᱴᱷᱤᱠ ᱜᱮᱭᱟ, ᱦᱮᱡ ᱮᱱᱟᱞᱤᱧ ᱱᱤᱛᱚᱜ ᱠᱟᱹᱡ ᱦᱟᱹᱠᱩ ᱠᱚ ᱨᱟᱯᱟᱜ ᱧᱚᱜ ᱠᱮᱫ ᱠᱚᱣᱟ ᱠᱚ᱾ ᱮᱱᱟᱝ ᱟᱹᱜᱩ ᱟᱠᱟᱫ ᱠᱚ, ᱮᱱᱟᱝ ᱞᱮ ᱥᱟᱵ ᱟᱠᱟᱫ ᱠᱚᱫᱚ᱾ ᱠᱟᱹᱡ ᱨᱟᱯᱟᱜ ᱧᱚᱜ ᱟᱨ ᱩᱛᱩ ᱠᱚ ᱵᱤᱱ ᱵᱟᱝ? ᱩᱛᱩ ᱦᱚᱸ ᱛᱮᱦᱮᱧ ᱫᱚ ᱚᱠᱚᱭ ᱵᱟᱪᱷᱟᱣ ᱠᱚᱣᱟ, ᱯᱷᱨᱤᱡᱽ ᱨᱮᱵᱚ ᱫᱚᱦᱚ ᱠᱟᱠᱚᱣᱟ ᱜᱟᱯᱟ᱾ ᱛᱮᱦᱮᱧ ᱫᱚ ᱦᱚᱯᱚᱱᱮ ᱟᱹᱜᱩ ᱠᱟᱜ ᱠᱚᱫᱚ ᱠᱟᱹᱡ ᱠᱟᱹᱡ ᱠᱚ᱾ ᱦᱚᱯᱚᱱ ᱟᱹᱜᱩ ᱠᱟᱜ ᱠᱚᱣᱟ? ᱦᱳᱭ, ᱢᱤᱫ ᱯᱩᱣᱟᱹ ᱪᱮ ᱛᱤᱱᱟᱹᱜ ᱠᱟᱹᱡ ᱠᱟᱹᱡ ᱠᱚ᱾ ᱦᱮᱸ᱾ ᱩᱱᱠᱩ ᱱᱟᱦᱟᱜ ᱩᱛᱩ᱾ ᱛᱚ ᱱᱟᱦᱟᱜ ᱟᱹᱵᱤᱱ ᱫᱚ ᱫᱟᱹᱞ? ᱛᱚ ᱛᱮᱦᱮᱧᱟᱜ ᱵᱞᱚᱜ ᱫᱚ ᱤᱱᱟᱹᱜ ᱜᱮ᱾ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱟᱵᱚ᱾ ᱛᱚᱵᱮ ᱛᱮᱦᱮᱧᱟᱜ ᱵᱞᱚᱜ ᱚᱠᱚᱭ ᱦᱚᱸ ᱠᱩᱥᱤᱭᱟᱜ ᱠᱷᱟᱱ ᱯᱮ ᱞᱟᱭᱤᱠ ᱠᱟᱜ ᱯᱮ, ᱟᱨ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱠᱟᱜ ᱯᱮ᱾ ᱛᱚᱵᱮ ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱧᱤᱫᱟᱹ᱾